ᱯᱟᱹᱨᱤ ᱟᱹᱨᱤ ᱨᱮᱱᱟᱜ ᱦᱮᱣᱟᱣ ᱫᱚ ᱪᱮᱫ? ᱟᱨ ᱦᱮᱣᱟᱣ ᱠᱚᱫᱚ ᱥᱮ ᱦᱮᱣᱟᱣ ᱠᱚ ᱨᱮᱱᱟᱜ ᱦᱚᱨᱟ ᱠᱚ ᱚᱞ ᱢᱮ ᱥᱮ ᱜᱟᱞᱚᱪ ᱢᱮ, ᱱᱚᱝᱠᱟᱱᱟᱜ ᱠᱩᱠᱞᱤ ᱦᱩᱭᱩᱜᱼᱟ᱾ ᱛᱟᱦᱞᱮ ᱛᱮᱞᱟ ᱨᱮᱵᱚᱱ ᱪᱟᱞᱟᱜᱼᱟ᱾ ᱛᱮᱞᱟ ᱫᱚᱠᱚ ᱢᱮᱛᱟᱜ ᱠᱟᱱᱟ ᱡᱮ ᱯᱟᱹᱨᱤ ᱟᱹᱨᱤ ᱫᱚ ᱵᱤᱥᱮᱥ ᱠᱟᱭᱛᱮ ᱚᱛ ᱚᱵᱚᱨ ᱟᱨ ᱟᱨᱛᱟᱠᱤᱱ ᱛᱟᱞᱟ ᱛᱮᱜᱮ ᱯᱩᱨᱟᱹᱜᱼᱟ᱾ ᱢᱮᱱᱠᱷᱟᱱ ᱱᱩᱠᱤᱱ ᱵᱟᱱᱟᱨ ᱦᱚᱨᱟᱛᱮ ᱥᱮᱞᱮᱫ ᱟᱹᱨᱤ ᱠᱚ ᱦᱩᱭᱩᱜ ᱠᱟᱱᱟ ᱱᱟᱹᱭ, ᱦᱚᱭ, ᱟᱨᱮᱞ ᱥᱟᱜᱟᱲ, ᱫᱚᱨᱭᱟ ᱦᱮᱞᱠᱟᱣ, ᱚᱛ ᱫᱟᱜ ᱮᱢᱟᱱ ᱠᱚ᱾ ᱱᱤᱛᱚᱜ ᱫᱚ ᱱᱩᱠᱩ ᱠᱚ ᱵᱟᱵᱚᱫ ᱛᱮ ᱵᱚᱱ ᱜᱟᱞᱚᱪᱟ᱾ ᱯᱟᱹᱦᱤᱞᱟᱜ ᱵᱚᱱ ᱧᱮᱞᱟ᱾ ᱯᱟᱹᱦᱤᱞᱟᱜ ᱫᱚ ᱦᱩᱭᱩᱜ ᱠᱟᱱᱟ ᱪᱮᱫ? ᱱᱟᱹᱭ᱾ ᱱᱟᱹᱭ ᱫᱚ ᱦᱩᱭᱩᱜ ᱠᱟᱱᱟ ᱯᱟᱹᱨᱤ ᱟᱹᱨᱤ ᱨᱮᱱ ᱡᱚᱛᱚ ᱠᱷᱚᱱ ᱟᱹᱰᱤ ᱢᱩᱠᱷᱤᱭᱟᱹᱣᱟᱱ ᱚᱛ ᱢᱩᱴᱷᱟᱹᱱ ᱜᱚᱲᱦᱚᱱᱟ ᱦᱚᱨᱟ ᱠᱟᱱᱟ, ᱡᱟᱦᱟᱸ ᱫᱚ ᱜᱷᱩᱴᱩ ᱪᱮᱛᱟᱱ ᱟᱹᱰᱤ ᱜᱟᱱ ᱜᱮ ᱥᱮ ᱟᱹᱰᱤ ᱜᱟᱱ ᱦᱤᱥᱟᱹ ᱱᱟᱹᱭᱟᱜ ᱦᱮᱲ ᱠᱟᱹᱢᱤ ᱠᱟᱠᱷᱟᱱᱟᱜ ᱛᱮ ᱡᱟᱦᱟᱸ ᱯᱩᱨᱟᱹᱜᱼᱟ, ᱡᱟᱦᱟᱸ ᱫᱚ ᱦᱮᱲ, ᱡᱟᱦᱟᱸ ᱫᱚ ᱦᱩᱭᱩᱜ ᱠᱟᱱᱟ ᱚᱛ ᱚᱵᱚᱨ, ᱟᱨ ᱥᱟᱧᱪᱟᱣ, ᱡᱟᱦᱟᱸ ᱫᱚ ᱦᱩᱭᱩᱜ ᱠᱟᱱᱟ ᱟᱨᱛᱟ᱾ ᱱᱩᱠᱤᱱᱟᱜ ᱠᱟᱹᱢᱤ ᱟᱹᱰᱤ ᱵᱮᱥᱛᱮ ᱧᱮᱞ ᱧᱟᱢᱚᱜᱼᱟ᱾ ᱱᱤᱭᱟᱹ ᱫᱚ ᱵᱤᱥᱮᱥ ᱠᱟᱭᱛᱮ ᱦᱟᱫᱽᱨᱟᱣ, ᱜᱷᱟᱥᱟᱣ, ᱞᱮᱣᱦᱟ ᱟᱨ ᱫᱚᱱᱟᱱ ᱦᱚᱨᱟᱛᱮ ᱱᱤᱭᱟᱹ ᱫᱚ ᱫᱷᱟᱥᱱᱟᱛ ᱠᱚᱭ ᱦᱮᱲ ᱛᱟᱞᱟᱛᱮ ᱚᱛ ᱚᱵᱚᱨ ᱠᱟᱹᱢᱤ ᱦᱚᱨᱟ ᱟᱹᱰᱤ ᱡᱳᱨᱛᱮᱭ ᱜᱚᱲᱚᱣᱟᱜᱼᱟ᱾ ᱟᱨ ᱚᱱᱟ ᱯᱚᱨ ᱜᱮ ᱦᱮᱲᱟᱱ ᱡᱩᱲᱩᱱ ᱠᱚ ᱫᱟᱜ ᱵᱚᱦᱮᱞ ᱛᱟᱞᱟᱛᱮ ᱵᱚᱦᱮᱞ ᱪᱟᱞᱟᱣ ᱠᱟᱛᱮ ᱢᱩᱪᱟᱹᱫ ᱨᱮ ᱱᱟᱹᱭ ᱫᱷᱟᱥᱱᱟᱛ ᱥᱮ ᱢᱳᱦᱚᱱᱟ ᱨᱮ ᱥᱟᱧᱪᱟᱣ ᱠᱟᱛᱮ ᱟᱹᱰᱤ ᱢᱟᱹᱱᱟᱱ ᱨᱳᱞᱮ ᱯᱟᱨᱚᱢᱟ ᱥᱮ ᱞᱟᱹᱠᱛᱤᱭᱟᱱᱮ ᱠᱟᱹᱢᱤᱭᱟ᱾ ᱟᱨ ᱚᱱᱟ ᱠᱚ ᱛᱟᱞᱟᱨᱮ ᱢᱚᱱᱟ ᱟᱲᱮ ᱨᱮ ᱪᱟᱞᱟᱣ ᱠᱟᱛᱮ ᱟᱭᱢᱟ ᱨᱚᱠᱚᱢ ᱢᱩᱴᱷᱟᱹᱱᱮ ᱛᱮᱭᱟᱨᱟ᱾ ᱫᱚᱥᱟᱨᱟᱜ ᱫᱚ ᱦᱩᱭᱩᱜᱼᱟ ᱟᱨᱮᱞ ᱥᱟᱜᱟᱲ᱾ ᱟᱨᱮᱞ ᱥᱟᱜᱟᱲ ᱫᱚ ᱟᱹᱰᱤ ᱞᱮᱜᱮᱢ ᱥᱮ ᱟᱹᱰᱤ ᱞᱮᱜᱮᱢ ᱯᱟᱭᱟᱨ ᱥᱮ ᱞᱤᱜᱤᱱ ᱯᱟᱭᱟᱨ ᱛᱮ ᱱᱤᱭᱟᱹ ᱠᱟᱹᱢᱤ ᱦᱚᱨᱟ ᱫᱚᱭ ᱯᱩᱨᱟᱹᱣᱟ᱾ ᱵᱤᱥᱮᱥ ᱠᱟᱭᱛᱮ ᱱᱤᱭᱟᱹ ᱫᱚ ᱩᱴᱠᱟᱹᱣ ᱟᱨ ᱦᱟᱫᱽᱨᱟᱣ ᱦᱚᱨᱟ ᱛᱮ ᱟᱹᱰᱤ ᱜᱟᱱ ᱥᱮ ᱟᱹᱰᱤ ᱡᱳᱨ ᱛᱮ ᱦᱮᱲᱟᱭ, ᱡᱟᱦᱟᱸ ᱫᱚ ᱚᱛ ᱚᱵᱚᱨ ᱨᱮᱭ ᱜᱚᱲᱚᱣᱟᱜᱼᱟ᱾ ᱟᱨ ᱚᱱᱟ ᱫᱚ ᱚᱱᱟ ᱟᱨᱮᱞ ᱫᱷᱟᱥᱱᱟ ᱨᱮᱱᱟᱜ ᱞᱟᱛᱟᱨ ᱨᱮ ᱡᱟᱦᱟᱸ ᱫᱚ ᱟᱨᱛᱟ ᱦᱚᱨᱟ ᱞᱮᱠᱟᱛᱮ ᱚᱱᱟ ᱠᱚ ᱥᱟᱱᱟᱢ ᱥᱟᱧᱪᱟᱣ ᱠᱟᱛᱮ ᱚᱱᱟ ᱠᱟᱹᱢᱤ ᱜᱚᱲᱚᱣᱟᱜᱼᱟ᱾ ᱱᱤᱭᱟᱹ ᱫᱚ ᱵᱤᱥᱮᱥ ᱠᱟᱭᱛᱮ ᱟᱨᱮᱞ ᱴᱚᱴᱷᱟ ᱨᱮᱜᱮ ᱱᱤᱭᱟᱹ ᱱᱚᱝᱠᱟᱱ ᱦᱚᱨᱟ ᱫᱚ ᱧᱮᱞ ᱧᱟᱢᱚᱜᱼᱟ᱾ ᱛᱮᱥᱟᱨᱟᱜ ᱫᱚ ᱦᱩᱭᱩᱜ ᱠᱟᱱᱟ ᱦᱚᱭ, ᱥᱮ ᱦᱚᱭ ᱵᱚᱦᱮᱞ ᱵᱚ ᱢᱮᱛᱟᱜᱼᱟ, ᱥᱮ ᱦᱚᱭ ᱦᱚᱨᱟ ᱵᱚ ᱢᱮᱛᱟᱜᱼᱟ᱾ ᱚᱱᱟ ᱫᱚ ᱦᱩᱭᱩᱜ ᱠᱟᱱᱟ ᱜᱤᱛᱤᱞ ᱰᱟᱹᱦᱤ ᱴᱚᱴᱷᱟ ᱨᱮ ᱥᱮ ᱜᱤᱛᱤᱞ ᱴᱚᱴᱷᱟ ᱨᱮ ᱱᱚᱝᱠᱟᱱᱟᱜ ᱠᱟᱹᱢᱤ ᱦᱚᱨᱟ ᱫᱚ ᱧᱮᱞ ᱧᱟᱢᱚᱜᱼᱟ᱾ ᱱᱤᱭᱟᱹ ᱠᱚᱫᱚ ᱵᱤᱥᱮᱥ ᱠᱟᱭᱛᱮ ᱦᱟᱫᱽᱨᱟᱣ, ᱢᱟᱱᱮ ᱚᱴᱟᱝ ᱟᱨ ᱜᱷᱟᱥᱟᱣ, ᱱᱚᱝᱠᱟᱱᱟᱜ ᱦᱚᱨᱟ ᱛᱮᱜᱮ ᱱᱤᱭᱟᱹ ᱠᱟᱹᱢᱤ ᱦᱚᱨᱟ ᱫᱚᱭ ᱥᱮ ᱠᱟᱹᱢᱤ ᱦᱚᱨᱟ ᱨᱮᱭ ᱜᱚᱲᱚᱣᱟᱜᱼᱟ᱾ ᱟᱨ ᱱᱤᱭᱟᱹ ᱠᱚ ᱠᱷᱚᱱᱟᱜ ᱛᱮ ᱪᱤᱠᱟᱹᱜ ᱠᱟᱱᱟ, ᱩᱥᱩᱞ ᱴᱟᱺᱰᱤ ᱠᱷᱚᱡ ᱥᱮ ᱢᱤᱫ ᱴᱚᱴᱷᱟ ᱠᱷᱚᱡ ᱟᱨ ᱢᱤᱫ ᱴᱚᱴᱷᱟ ᱨᱮ ᱱᱤᱭᱟᱹ ᱠᱚ ᱜᱤᱛᱤᱞ ᱡᱤᱱᱤᱥ ᱠᱚᱫᱚ ᱥᱮ ᱜᱤᱛᱤᱞ ᱵᱟᱹᱞᱤ ᱠᱚᱫᱚ ᱚᱴᱟᱝ ᱤᱫᱤ ᱠᱟᱛᱮ ᱞᱚᱯᱟᱜ ᱡᱟᱭᱜᱟ ᱠᱚᱭ ᱯᱮᱨᱮᱡᱟ᱾ ᱯᱩᱱᱟᱜ ᱫᱚ ᱦᱩᱭᱩᱜ ᱠᱟᱱᱟ ᱫᱚᱨᱭᱟ ᱦᱮᱞᱠᱟᱣ᱾ ᱫᱚᱨᱭᱟ ᱦᱮᱞᱠᱟᱣ ᱫᱚ ᱚᱱᱠᱟᱭᱮᱫᱟ ᱥᱮ ᱢᱮᱱ ᱮᱫᱟ ᱡᱮ ᱫᱚᱨᱭᱟ ᱥᱚᱸᱜᱷᱟ ᱟᱲᱮ ᱠᱚᱨᱮ ᱡᱟᱦᱟᱸ ᱞᱟᱹᱴᱩ ᱞᱟᱹᱴᱩ ᱵᱩᱨᱩ ᱥᱤᱨᱟᱹ ᱠᱚ ᱫᱚᱨᱭᱟ ᱦᱮᱞᱠᱟᱣ ᱛᱟᱞᱟᱛᱮ ᱥᱮ ᱫᱚᱨᱭᱟ ᱦᱮᱞᱠᱟᱣᱟᱜ ᱛᱟᱹᱠᱤᱡ ᱠᱟᱠᱟᱱᱟᱜ ᱛᱮ ᱥᱮ ᱛᱟᱹᱠᱤᱡ ᱮᱫᱟᱭ, ᱥᱚᱵ ᱥᱚᱢᱚᱭ ᱜᱮ ᱛᱟᱹᱠᱤᱡ ᱮᱫᱟ᱾ ᱟᱨ ᱩᱱ ᱡᱚᱠᱷᱮᱡ ᱜᱮ ᱚᱱᱟ ᱦᱮᱲ ᱟᱠᱟᱱ ᱡᱩᱲᱩᱱ ᱠᱚ ᱥᱮ ᱦᱮᱲ ᱟᱠᱟᱱ ᱯᱚᱫᱟᱨᱛᱷᱚ ᱠᱚ ᱪᱤᱠᱟᱹᱜ ᱠᱟᱱᱟ, ᱚᱱᱟ ᱥᱚᱸᱜᱷᱟ ᱟᱲᱮ ᱠᱚᱨᱮᱱᱟᱜ ᱞᱚᱯᱟᱜ ᱡᱟᱭᱜᱟ ᱨᱮ ᱚᱱᱟ ᱠᱚᱫᱚ ᱥᱟᱧᱪᱟᱜ ᱠᱟᱱᱟ᱾ ᱟᱨ ᱱᱚᱝᱠᱟ ᱛᱮᱜᱮ ᱫᱚᱨᱭᱟ ᱦᱮᱞᱠᱟᱣ, ᱜᱷᱩᱴᱩ ᱴᱚᱴᱷᱟ ᱫᱚ ᱯᱟᱹᱨᱤ ᱟᱹᱨᱤ ᱢᱤᱫᱴᱮᱱ ᱟᱹᱰᱤ ᱢᱩᱠᱷᱤᱭᱟᱹᱣᱟᱱ ᱠᱟᱹᱢᱤ ᱦᱚᱨᱟ ᱨᱮᱭ ᱥᱮᱞᱮᱫ ᱮ ᱛᱟᱦᱮᱱ ᱠᱟᱱᱟ᱾ ᱢᱚᱬᱮᱭᱟᱜ ᱫᱚ ᱦᱩᱭᱩᱜ ᱠᱟᱱᱟ ᱚᱛ ᱫᱟᱜ᱾ ᱱᱤᱭᱟᱹ ᱫᱚ ᱵᱤᱥᱮᱥ ᱠᱟᱭᱛᱮ ᱪᱩᱱ ᱢᱮᱥᱟᱞᱟᱱ ᱴᱚᱴᱷᱟ ᱨᱮ, ᱡᱟᱦᱟᱸ ᱠᱚᱨᱮ ᱪᱩᱱ ᱢᱮᱥᱟᱞ ᱚᱛ ᱢᱩᱴᱷᱟᱹᱱ ᱠᱚ, ᱚᱛ ᱴᱚᱴᱷᱟ ᱢᱮᱱᱟᱜ ᱟᱠᱟᱫᱟ, ᱚᱱᱟ ᱠᱚᱫᱚ ᱫᱷᱟᱹᱨᱛᱤᱭᱟᱜ ᱢᱟᱫᱽᱫᱷᱟᱠᱚᱨᱥᱚᱱ ᱴᱟᱱ ᱠᱟᱠᱷᱟᱱᱟ ᱛᱮ ᱚᱱᱟ ᱠᱚᱫᱚ ᱪᱤᱠᱟᱹᱜ ᱠᱟᱱᱟ, ᱞᱟᱛᱟᱨ ᱛᱮ ᱫᱟᱜ ᱵᱚᱞᱚ ᱠᱟᱛᱮ ᱥᱮ ᱞᱟᱛᱟᱨ ᱥᱮᱫ ᱫᱟᱜ ᱥᱮᱱ ᱠᱟᱛᱮ ᱱᱟᱱᱟ ᱦᱩᱱᱟᱹᱨᱟᱜ ᱥᱟᱧᱪᱟᱣ ᱟᱨ ᱦᱮᱲ ᱠᱟᱠᱷᱟᱱᱟ ᱛᱮ ᱚᱱᱟ ᱫᱟᱜ ᱛᱟᱞᱟᱛᱮ ᱚᱱᱟ ᱪᱩᱱ ᱢᱮᱥᱟᱞᱟᱱ ᱚᱛ ᱥᱟᱶ ᱞᱮᱣᱦᱟᱣᱟᱱ ᱛᱮ ᱟᱭᱢᱟ ᱨᱚᱠᱚᱢ ᱠᱟᱹᱢᱤ ᱦᱚᱨᱟ ᱨᱮᱭ ᱜᱚᱲᱚᱣᱟᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱢᱟᱥ ᱣᱟᱥᱴᱤᱝ, ᱡᱟᱦᱟᱸ ᱫᱚᱠᱚ ᱢᱮᱛᱟᱜ ᱠᱟᱱᱟ ᱦᱩᱡᱩᱲ᱾ ᱵᱚᱨᱥᱟ ᱨᱮᱱᱟᱜ ᱡᱚᱠᱷᱚᱱ ᱫᱟᱜ ᱦᱩᱭᱩᱜᱼᱟ, ᱚᱨᱛᱷᱟᱛ ᱫᱟᱜ ᱫᱤᱱ, ᱥᱮ ᱡᱟᱦᱟᱸ ᱫᱚ ᱵᱚᱨᱥᱟ ᱫᱤᱱ ᱵᱚ ᱢᱮᱛᱟᱜ ᱠᱟᱱᱟ, ᱥᱮ ᱡᱟᱦᱟᱸ ᱴᱚᱴᱷᱟ ᱨᱮ ᱡᱩᱫᱤ ᱵᱚᱨᱚᱯᱷ ᱞᱮᱫ ᱞᱮᱱᱠᱷᱟᱡ, ᱟᱫᱚ ᱚᱱᱟ ᱫᱚ ᱫᱷᱟᱥᱟᱣ ᱞᱮᱠᱟᱛᱮ ᱪᱤᱠᱟᱹᱜ ᱠᱟᱱᱟ, ᱚᱱᱟ ᱠᱚᱫᱚ ᱞᱟᱛᱟᱨ ᱥᱮᱫ ᱫᱟᱜ ᱥᱮ ᱟᱨᱮᱞ ᱞᱮ ᱫᱟᱜ ᱚᱱᱟ ᱞᱟᱛᱟᱨ ᱥᱮᱫ ᱵᱚᱦᱮᱞ ᱪᱟᱞᱟᱜ ᱠᱟᱱᱟ᱾ ᱟᱫᱚ ᱩᱱ ᱡᱚᱠᱷᱚᱱ ᱚᱱᱟ ᱫᱚ ᱪᱤᱠᱟᱹᱛᱮ ᱵᱚᱦᱮᱞ ᱪᱟᱞᱟᱜ ᱠᱟᱱᱟ? ᱚᱱᱟ ᱠᱚᱫᱚ ᱢᱟᱫᱽᱫᱷᱟᱠᱚᱨᱥᱚᱱ ᱫᱟᱲᱮ ᱠᱟᱠᱷᱟᱱᱟ ᱛᱮ ᱠᱤᱱᱛᱩ ᱪᱮᱛᱟᱱ ᱠᱷᱚᱱ ᱞᱟᱛᱟᱨ ᱥᱮᱫ ᱦᱚᱭ ᱜᱩᱲᱫᱟᱹᱣ ᱪᱟᱞᱟᱜ ᱠᱟᱱᱟ, ᱟᱨ ᱵᱟᱠᱷᱟᱡ ᱴᱟᱱᱛᱮ ᱚᱱᱛᱮ ᱥᱮᱱ ᱪᱟᱞᱟᱜ ᱠᱟᱱᱟ᱾ ᱟᱫᱚ ᱚᱱᱟ ᱠᱟᱠᱷᱟᱱᱟ ᱛᱮ ᱪᱤᱠᱟᱹᱜ ᱠᱟᱱᱟ, ᱞᱟᱹᱴᱩ ᱞᱟᱹᱴᱩ ᱥᱤᱞᱟ ᱠᱚᱫᱚ ᱪᱮᱛᱟᱱ ᱱᱟᱠᱷᱟ ᱠᱷᱚᱱ ᱞᱟᱛᱟᱨ ᱥᱮᱫ ᱞᱮᱸᱡᱮᱨ ᱯᱷᱮᱰᱚᱜ ᱠᱟᱱᱟ ᱥᱮ ᱵᱚᱦᱮᱞ ᱦᱮᱡ ᱦᱤᱡᱩᱜ ᱠᱟᱱᱟ᱾ ᱡᱮᱞᱮᱠᱟ ᱟᱵᱚ ᱫᱚᱠᱚ ᱢᱮᱛᱟᱜ ᱠᱟᱱᱟ ᱫᱷᱟᱥᱟᱣ᱾ ᱟᱨ ᱚᱱᱟ ᱠᱟᱠᱷᱟᱱᱟ ᱛᱮ ᱯᱟᱦᱟᱲ ᱦᱚᱸ ᱪᱤᱠᱟᱹᱜ ᱠᱟᱱᱟ, ᱫᱷᱟᱹᱥᱩᱲ ᱧᱩᱨᱦᱟᱹ ᱠᱟᱛᱮ ᱩᱥᱩᱞ ᱠᱷᱟᱴᱚᱜ ᱠᱟᱱᱟ᱾ ᱟᱨ ᱚᱱᱠᱟ ᱜᱮ ᱟᱵᱟᱨ ᱚᱠᱟ ᱠᱚ ᱡᱟᱭᱜᱟ ᱨᱮ ᱦᱚᱭᱛᱳ ᱛᱤᱸᱜᱩ ᱛᱟᱦᱮᱸ ᱠᱟᱱᱟ, ᱛᱤᱸᱜᱩ ᱫᱷᱤᱨᱤ ᱠᱚ ᱢᱮᱱᱟᱜ ᱟᱠᱟᱫᱟ, ᱚᱱᱟ ᱠᱚᱫᱚ ᱪᱤᱠᱟᱹᱜ ᱠᱟᱱᱟ, ᱞᱟᱛᱟᱨ ᱱᱟᱠᱷᱟ ᱥᱮᱫ ᱥᱮ ᱚᱠᱟ ᱠᱚ ᱡᱤᱱᱤᱥ ᱪᱮᱛᱟᱱ ᱠᱷᱚᱱ ᱦᱤᱡᱩᱜ ᱠᱟᱱᱟ, ᱚᱱᱟ ᱫᱚ ᱞᱟᱛᱟᱨ ᱱᱟᱠᱷᱟ ᱥᱮᱫ ᱦᱮᱡ ᱠᱟᱛᱮ ᱡᱟᱦᱟᱸ ᱞᱚᱯᱟᱜ ᱡᱟᱭᱜᱟ ᱨᱮ ᱡᱟᱣᱨᱟ ᱠᱟᱛᱮ ᱵᱟᱱᱟᱨ ᱠᱟᱹᱢᱤ ᱦᱚᱨᱟ ᱜᱮ ᱯᱟᱹᱨᱤ ᱟᱹᱨᱤ ᱨᱮᱭ ᱜᱚᱲᱚᱣᱟᱜ ᱠᱟᱱᱟ᱾ ᱚᱨᱛᱷᱟᱛ ᱪᱮᱛᱟᱱ ᱠᱷᱚᱱ ᱮ ᱴᱟᱱᱛᱮ ᱦᱤᱡᱩᱜ ᱠᱟᱱᱟ ᱟᱨ ᱞᱟᱛᱟᱨ ᱥᱮᱫ ᱨᱮ ᱦᱮᱡ ᱠᱟᱛᱮ ᱪᱤᱠᱟᱹᱜ ᱠᱟᱱᱟ, ᱞᱟᱛᱟᱨ ᱞᱚᱯᱟᱜ ᱡᱟᱭᱜᱟ ᱠᱚᱭ ᱯᱚᱴᱚᱢ ᱯᱮᱨᱮᱡ ᱮᱫᱟ᱾ ᱚᱱᱟ ᱠᱚ ᱵᱟᱫ ᱫᱤᱭᱮ ᱦᱚᱸ ᱟᱨ ᱢᱤᱫᱴᱮᱱ ᱵᱚᱱ ᱢᱮᱱᱟ, ᱥᱮ ᱟᱨ ᱢᱤᱫᱴᱮᱱ ᱯᱚᱭᱮᱱᱴ ᱵᱚ ᱮᱢ ᱫᱟᱲᱮᱭᱟᱜᱼᱟ, ᱡᱟᱦᱟᱸ ᱫᱚ ᱦᱩᱭᱩᱜ ᱠᱟᱱᱟ ᱥᱩᱱᱟᱢᱤ ᱟᱨ ᱪᱮᱫ ᱵᱚᱱ ᱢᱮᱱᱟ, ᱰᱩᱵᱟᱹ᱾ ᱥᱩᱱᱟᱢᱤ ᱫᱚ ᱦᱩᱭᱩᱜ ᱠᱟᱱᱟ ᱟᱹᱰᱤ ᱫᱚᱨᱭᱟ ᱫᱷᱟᱥᱱᱟ ᱟᱲᱮ ᱠᱚᱨᱮ ᱥᱮ ᱫᱚᱨᱭᱟ ᱥᱚᱝᱜᱷᱟ ᱟᱲᱮ ᱠᱚᱨᱮ, ᱚᱸᱰᱮ ᱠᱚᱨᱮ ᱫᱚ ᱦᱩᱭ ᱵᱟᱲᱟᱜᱼᱟ, ᱡᱟᱦᱟᱸ ᱫᱚ ᱟᱹᱰᱤ ᱩᱥᱩᱞ 30 ᱢᱤᱴᱟᱨ ᱠᱷᱚᱱ ᱦᱚᱸ ᱪᱮᱛᱟᱱ, ᱡᱟᱦᱟᱸ ᱫᱟᱜ ᱨᱮᱱᱟᱜ ᱦᱮᱞᱠᱟᱣ ᱪᱮᱛᱟᱱ ᱥᱮᱫ ᱨᱟᱠᱟᱵ ᱟᱱᱛᱮ ᱚᱱᱟ ᱫᱷᱟᱥᱱᱟᱛ ᱟᱲᱮ ᱠᱚᱨᱮᱱᱟᱜ ᱵᱟᱥᱚᱜ ᱟᱱ, ᱢᱟᱹᱱᱢᱤ ᱵᱟᱥᱚᱜ ᱟᱱ ᱴᱚᱴᱷᱟ ᱠᱚ ᱥᱮ ᱫᱟᱨᱮ ᱱᱟᱹᱲᱤ ᱠᱚ ᱥᱮ ᱵᱩᱨᱩ ᱱᱟᱹᱲᱤ ᱠᱚᱨᱮᱱᱟᱜ ᱡᱟᱦᱟᱱᱟᱜ ᱡᱤᱱᱤᱥ ᱜᱮ ᱛᱟᱦᱮᱱᱟ, ᱥᱟᱱᱟᱢᱮ ᱨᱟᱹᱯᱩᱫᱟ᱾ ᱚᱱᱟ ᱵᱟᱠᱷᱨᱟ ᱛᱮ ᱪᱤᱠᱟᱹᱭᱮᱫᱟᱭ? ᱪᱮᱛᱟᱱ ᱱᱟᱠᱷᱟ ᱨᱮᱱᱟᱜ ᱚᱛ ᱢᱩᱴᱷᱟᱹᱱ ᱠᱚ ᱨᱟᱹᱯᱩᱫ ᱠᱟᱛᱮ ᱞᱟᱛᱟᱨ ᱥᱮᱫ ᱚᱱᱟ ᱫᱚᱭ ᱦᱮᱲ ᱟᱹᱜᱩᱭᱮᱫᱟ᱾ ᱟᱵᱟᱨ ᱰᱩᱵᱟᱹ ᱴᱚᱴᱷᱟ ᱪᱤᱠᱟᱹᱜ ᱠᱟᱱᱟ? ᱡᱮ ᱩᱥᱩᱞ ᱱᱟᱠᱷᱟ ᱨᱮᱱᱟᱜ ᱰᱩᱵᱟᱹ ᱠᱟᱱ ᱦᱮᱲ ᱡᱤᱱᱤᱥ ᱠᱚ ᱪᱤᱠᱟᱹᱜ ᱠᱟᱱᱟ? ᱞᱟᱛᱟᱨ ᱥᱮᱫ ᱯᱷᱮᱰ ᱟᱹᱜᱩ ᱠᱟᱛᱮ ᱚᱱᱟ ᱞᱚᱯᱟᱜ ᱡᱟᱭᱜᱟ ᱠᱚᱭ ᱯᱮᱨᱮᱡ ᱮᱫᱟ᱾ ᱢᱟ ᱛᱚᱵᱮ ᱱᱤᱭᱟᱹ ᱯᱟᱹᱲᱤ ᱟᱹᱨᱤ ᱨᱮᱱᱟᱜ ᱮᱡᱮᱱᱴ ᱫᱚ ᱥᱮ ᱦᱮᱣᱟᱣ ᱠᱚᱫᱚ ᱱᱤᱱᱟᱹᱜ ᱥᱟᱺᱜᱤᱧ ᱜᱮ, ᱱᱤᱱᱟᱹᱜ ᱜᱟᱱ ᱜᱮᱵᱚᱱ ᱧᱮᱞ ᱧᱟᱢᱟ᱾